ᱪᱟᱹᱞᱩ ᱠᱟᱱᱟ᱾ ᱫᱮᱞᱟ᱾ ᱱᱚᱸᱰᱮ ᱯᱚᱨᱤᱥᱠᱟᱨ ᱛᱟᱦᱮᱱᱟ᱾ ᱠᱩᱣᱟᱹᱥᱟ ᱠᱩᱣᱟᱹᱥᱟ ᱧᱮᱞᱚᱜ ᱠᱟᱱᱟ᱾ ᱠᱩᱲᱦᱟᱹ ᱠᱩᱲᱦᱟᱹ, ᱠᱩᱣᱟᱹᱥᱟ ᱠᱩᱣᱟᱹᱥᱟ, ᱠᱩᱲᱦᱟᱹ ᱠᱩᱲᱦᱟᱹ᱾ ᱩᱱᱠᱩ ᱫᱚ ᱥᱟᱛ ᱡᱚᱱ ᱦᱩᱭᱩᱜᱼᱟ᱾ ᱡᱚᱦᱟᱨ ᱜᱮ ᱥᱟᱱᱟᱢ ᱜᱟᱛᱮ ᱠᱚ, ᱟᱨ ᱠᱚᱢᱮᱱᱴ ᱛᱟᱵᱚᱱ ᱯᱮ᱾ ᱪᱟᱱᱫᱩ ᱮ, ᱱᱟᱭᱤᱥ ᱡᱳᱲᱤ, thank you, thank you. ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱛᱮᱦᱮᱧ ᱫᱚ ᱥᱟᱶ ᱥᱟᱶ ᱨᱮ ᱢᱮᱱᱟᱜ ᱞᱤᱧᱟ, ᱵᱩᱡᱽ ᱫᱟᱯᱮ? ᱱᱟᱭᱤᱥ ᱡᱳᱲᱤ, thank you, ᱢᱮᱨᱤ ᱛᱚᱨᱚᱯ ᱥᱮ thank you. ᱪᱮᱫ ᱞᱮᱠᱟᱱ ᱪᱚᱭ᱾ ᱛᱚ ᱠᱚᱢᱮᱱᱴ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ, ᱵᱟᱲᱟᱭ ᱦᱚᱪᱚᱧ ᱛᱟᱵᱚᱱ ᱯᱮ ᱠᱚᱢᱮᱱᱴ ᱠᱟᱛᱮᱫ, ᱵᱮᱥ ᱥᱮ ᱵᱟᱹᱲᱤᱡ ᱵᱷᱤᱰᱤᱭᱳ ᱠᱚ ᱦᱩᱭᱩᱜ ᱠᱟᱱᱟ᱾ ᱵᱮᱥ ᱜᱮ ᱦᱩᱭᱩᱜ ᱠᱟᱱ ᱛᱟᱞᱮᱭᱟ ᱵᱟᱝᱟ, ᱚᱱᱟ ᱛᱮᱜᱮ ᱤᱱᱟᱹᱜ ᱵᱷᱤᱭᱩᱡᱽ ᱠᱚ ᱪᱟᱞᱟᱜ ᱠᱟᱱᱟ ᱵᱟᱝᱟ᱾ ᱴᱷᱤᱠ ᱜᱮᱭᱟ᱾ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱠᱚᱢᱮᱱᱴ ᱛᱟᱵᱚᱱ ᱯᱮ᱾ ᱟᱨ ᱪᱮᱫ ᱞᱮᱠᱟᱭ ᱡᱟᱹᱯᱩᱫ ᱠᱮᱫᱟ? ᱟᱞᱮ ᱥᱮᱫ ᱢᱟ ᱟᱹᱰᱤ ᱥᱚᱠᱛᱚᱭ ᱡᱟᱹᱯᱩᱫ ᱠᱮᱫᱟᱭ᱾ ᱟᱯᱮ ᱥᱮᱫ ᱪᱮᱫ ᱞᱮᱠᱟᱭ ᱡᱟᱹᱯᱩᱫ ᱠᱮᱫᱟᱭ, ᱞᱟᱹᱭ ᱛᱟᱵᱚᱱ ᱯᱮ᱾ ᱟᱹᱰᱤ ᱫᱟᱜ ᱠᱮᱫᱟᱭ, ᱵᱟᱨᱥᱤᱧ ᱫᱷᱩᱨᱤᱭᱟᱹ ᱡᱮ ᱫᱟᱜ ᱟᱠᱟᱫᱟᱭ ᱟᱞᱮ ᱥᱮᱫ, ᱠᱚᱴᱷᱤᱱ ᱫᱟᱜ ᱟᱠᱟᱫᱟᱭ᱾ ᱵᱩᱱᱱᱟᱹ᱾ ᱵᱩᱱᱱᱟᱹ ᱟᱠᱟᱫᱟᱭ᱾ ᱠᱚᱢᱮᱱᱴ ᱠᱚ ᱵᱚᱱᱫᱚᱭᱮᱱᱟ ᱥᱮ ᱪᱮᱫ ᱞᱮᱠᱟ? ᱵᱚᱱᱫᱚ᱾ ᱵᱟᱝ ᱵᱚᱱᱫᱚ ᱟᱠᱟᱱᱟ᱾ ᱠᱚᱢᱮᱱᱴ ᱜᱮ ᱟᱹᱣᱨᱤ ᱠᱚᱭᱚᱜ ᱟᱠᱟᱫᱟ᱾ ᱡᱚᱦᱟᱨ ᱜᱮ ᱥᱳᱱᱟᱢᱟᱞᱟ ᱵᱟᱹᱵᱩ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱞᱮ ᱫᱚᱞᱮ ᱱᱟᱯᱟᱭ ᱜᱮᱭᱟ ᱦᱟᱸᱜ᱾ ᱟᱨ ᱫᱟᱜ ᱡᱟᱹᱯᱩᱫ ᱜᱮ ᱟᱹᱰᱤ ᱦᱚᱨᱚᱵᱚᱨᱚ ᱵᱩᱡᱷᱟᱹᱜ ᱠᱟᱱᱟ᱾ ᱛᱮᱦᱮᱧ ᱫᱚ ᱦᱚᱸᱜᱼᱚᱭ ᱱᱤᱛ ᱜᱷᱟᱹᱲᱤᱡ ᱠᱟᱹᱴᱤᱡ ᱮ ᱯᱷᱟᱸᱠ ᱠᱟᱫᱟ᱾ ᱛᱮᱦᱮᱧ ᱢᱟ ᱥᱟᱨᱟ ᱜᱷᱟᱹᱲᱤ᱾ ᱢᱟᱝᱜᱩᱨ ᱜᱮᱲᱟ ᱛᱷᱮᱠᱮ ᱵᱚᱞᱪᱷᱤ᱾ ᱦᱮᱸ, ᱵᱟᱲᱟᱭ ᱧᱟᱢ ᱠᱟᱫᱟᱹᱧ᱾ ᱱᱤᱡᱮ ᱱᱚᱛᱮ ᱱᱤᱡᱮ ᱠᱟᱱᱟᱭ᱾ ᱱᱤᱡᱮ ᱢᱚᱱᱫᱚᱲᱤ ᱜᱤᱫᱽᱨᱟᱹ, ᱩᱱᱤ ᱵᱟᱭᱨᱮ ᱨᱮ ᱢᱮᱱᱟᱭ ᱫᱚ ᱩᱱᱤ᱾ ᱩᱱᱤ ᱛᱟᱨᱟᱥ ᱢᱟᱝᱜᱩᱨ ᱜᱮᱲᱟ ᱛᱮᱜᱮ, ᱱᱩᱭ ᱢᱟᱝᱜᱩᱨ ᱜᱮᱲᱟᱭ ᱟᱸᱡᱚᱢ ᱠᱟᱫᱟ, ᱥᱚᱨᱟᱣ ᱠᱟᱱᱟ᱾ ᱡᱮᱢᱱᱤ ᱢᱟᱝᱜᱩᱨ ᱜᱮᱲᱟᱢ ᱞᱟᱹᱭ ᱠᱟᱫᱟ, ᱱᱩᱭ ᱥᱚᱨᱟᱣ ᱠᱟᱱᱟᱭ᱾ ᱡᱚᱵᱟ ᱵᱞᱚᱜ, ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱟᱞᱮ ᱫᱚᱞᱮ ᱱᱟᱯᱟᱭ ᱜᱮᱭᱟ ᱦᱟᱸᱜ᱾ ᱟᱨ ᱞᱟᱭᱤᱠ ᱦᱚᱸ ᱞᱟᱭᱤᱠ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱞᱟᱭᱤᱠ ᱫᱚᱱ ᱟᱹᱰᱤ ᱟᱹᱰᱤ ᱥᱟᱨᱦᱟᱣ᱾ ᱢᱟᱝᱜᱩᱨ ᱜᱮᱲᱟ ᱛᱷᱮᱠᱮ ᱵᱚᱞᱪᱷᱤ, ᱵᱟᱲᱟᱭ ᱠᱟᱹᱫᱟᱹᱧ ᱛᱟᱨᱟᱥ ᱢᱩᱨᱢᱩ, ᱱᱩᱭ ᱫᱚᱭ ᱥᱚᱨᱟᱣ ᱱᱟᱭ᱾ ᱢᱟᱝᱜᱩᱨ ᱜᱮᱲᱟ ᱥᱩᱨ ᱨᱮᱱ ᱦᱚᱲ ᱠᱚ ᱧᱮᱞᱤᱧ ᱠᱟᱱᱟ, ᱟᱨ ᱵᱟᱝ ᱨᱮᱦᱚᱸ ᱛᱚᱠᱚ ᱧᱮᱞ ᱮᱫᱟ᱾ ᱥᱩᱨ ᱨᱮᱱ ᱦᱚᱲ ᱟᱞᱚ ᱠᱚ ᱧᱮᱞ ᱢᱟ, ᱟᱰᱮ ᱯᱟᱥᱮ ᱨᱮᱱ ᱵᱟᱝ ᱞᱟᱡᱟᱣ ᱮᱢ ᱵᱩᱡᱷᱟᱹᱣᱟ᱾ ᱛᱟᱦᱞᱮ ᱵᱷᱤᱰᱤᱭᱳ ᱠᱟᱱ ᱫᱚ᱾ ᱤᱭᱩᱴᱩᱵᱽ ᱨᱮ ᱟᱯᱞᱳᱰ ᱢᱟᱱᱮ ᱡᱟᱦᱟᱸᱭ ᱜᱮᱠᱚ ᱧᱮᱞᱟᱠᱚ᱾ ᱞᱟᱡᱟᱣ ᱨᱮᱭᱟᱜ ᱫᱚ ᱪᱮᱫ ᱦᱚᱸ ᱵᱟᱝ ᱠᱟᱱᱟ᱾ ᱵᱷᱤᱰᱤᱭᱳ ᱠᱚᱨᱟᱣ ᱦᱩᱭᱩᱜᱼᱟ, ᱡᱷᱤᱝᱜᱟ ᱞᱟᱞᱟ ᱵᱷᱤᱰᱤᱭᱳ ᱠᱚᱨᱟᱣ ᱦᱩᱭᱩᱜᱼᱟ᱾ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱦᱟᱸᱜ᱾ ᱟᱨ ᱪᱮᱫᱠᱟ ᱯᱚᱨᱤᱥᱠᱟᱨ ᱜᱮ ᱧᱮᱞᱚᱜ ᱠᱟᱱᱟ ᱥᱮ ᱵᱟᱝ ᱛᱮᱦᱮᱧᱟᱜ ᱚᱭᱮᱫᱟᱨ? ᱛᱮᱦᱮᱧ ᱢᱟ ᱥᱟᱨᱟ ᱜᱷᱟᱹᱲᱤ ᱫᱟᱜ ᱟᱠᱟᱫᱟ, ᱟᱞᱮ ᱥᱮᱫ ᱮᱛᱚᱭ ᱫᱟᱜ ᱟᱠᱟᱫᱟᱭ ᱥᱮ ᱵᱟᱝ, ᱟᱹᱰᱤ ᱵᱤᱪᱷᱚᱠ ᱜᱮ᱾ ᱱᱟᱯᱟᱭ ᱢᱮᱱᱟᱜ ᱞᱮᱭᱟ ᱵᱟᱹᱵᱩ᱾ ᱟᱪᱪᱷᱟ, ᱟᱹᱰᱤ ᱵᱮᱥ, ᱱᱤᱝᱠᱟᱹ ᱜᱮ ᱱᱟᱯᱟᱭ ᱛᱟᱦᱮᱱ ᱛᱟᱵᱚᱱ ᱯᱮ, ᱟᱨ ᱟᱞᱮ ᱦᱚᱸ ᱱᱟᱯᱟᱭ ᱢᱮᱱᱟᱜ ᱞᱮᱭᱟ᱾ ᱛᱮᱦᱮᱧ ᱦᱚᱸᱜᱼᱚᱭ ᱱᱤᱛ ᱜᱷᱟᱹᱲᱤ ᱜᱮ 2ᱴᱟ ᱥᱮᱫ ᱠᱷᱚᱱᱟᱜ ᱯᱷᱟᱸᱠ ᱠᱟᱫᱟ ᱵᱟᱝ? 3ᱴᱟ ᱥᱮᱫ ᱠᱷᱚᱱᱟᱜ, 2-2:30ᱴᱟ ᱥᱮᱫ ᱠᱷᱚᱱᱟᱜ ᱫᱟᱜ ᱮ ᱠᱚᱢ ᱟᱠᱟᱫᱟᱭ᱾ ᱱᱤᱛ ᱫᱚ ᱯᱷᱟᱸᱠᱟ ᱟᱠᱟᱫᱟᱭ ᱯᱩᱨᱟᱹᱴᱟ ᱜᱮ᱾ ᱟᱨ ᱵᱟᱝᱠᱷᱟᱱ ᱫᱚ ᱥᱮᱛᱟᱜ ᱯᱟᱹᱞᱤ ᱠᱷᱚᱱᱟᱜ ᱱᱚᱝᱠᱟᱭ ᱫᱟᱜ ᱮᱫ ᱛᱟᱦᱮᱸᱫ᱾ ᱦᱟᱱᱮ ᱡᱟᱹᱯᱩᱫ ᱫᱤᱱ ᱞᱮᱠᱟᱜᱮ ᱟᱹᱰᱤ ᱦᱚᱨᱚᱵᱚᱨᱚ ᱟᱠᱟᱫ ᱞᱮᱭᱟ᱾ ᱚᱱᱠᱟ ᱛᱮᱜᱮ ᱠᱟᱹᱢᱤ ᱠᱟᱡᱽ ᱠᱚᱫᱚ ᱦᱩᱭᱩᱜ ᱠᱟᱱᱟ᱾ ᱟᱨ ᱠᱟᱹᱢᱤ ᱦᱚᱸ ᱠᱟᱹᱢᱤ ᱦᱩᱭᱩᱜ ᱠᱟᱱᱟ᱾ ᱪᱮᱫᱟᱜ ᱮᱢ ᱫᱟᱱᱟᱝᱚᱜ ᱠᱟᱱᱟ? ᱦᱮᱸ, ᱚᱠᱚᱭ ᱠᱟᱱ? ᱟᱢ ᱜᱮᱞᱮ ᱫᱮᱠᱷᱟᱣ ᱢᱮᱭᱟ᱾ ᱟᱨ ᱱᱩᱭ ᱞᱟᱡᱟᱜ ᱠᱟᱱᱟ᱾ ᱪᱮᱫ ᱮᱢ ᱞᱟᱡᱟᱜᱼᱟ? ᱞᱟᱡᱟᱣ ᱨᱮᱭᱟᱜ ᱫᱚ ᱪᱮᱫ ᱠᱟᱱᱟ? ᱨᱚᱦᱚᱭ ᱠᱟᱹᱢᱤ ᱠᱚᱫᱚᱞᱮ ᱥᱟᱹᱛ ᱟᱹᱜᱩ ᱜᱚᱫ ᱟᱠᱟᱫᱟ᱾ ᱟᱨ ᱵᱟᱨᱥᱤᱧ ᱜᱟᱱ ᱵᱟᱝ? ᱟᱨ ᱵᱟᱨᱥᱤᱧ ᱯᱮ ᱢᱟᱦᱟ ᱜᱟᱱ ᱪᱟᱵᱟᱜᱼᱟ᱾ ᱟᱨ ᱪᱷᱤᱴ ᱪᱷᱟᱴ ᱢᱟᱱᱮ ᱦᱟᱸᱰᱮ ᱠᱟᱹᱴᱤᱡ ᱱᱟᱰᱮ ᱠᱟᱹᱴᱤᱡ ᱱᱤᱝᱠᱟᱹ ᱢᱮᱱᱟᱜ ᱛᱟᱞᱮᱭᱟ᱾ ᱠᱷᱟᱱ ᱜᱮ ᱢᱩᱪᱟᱹᱫ ᱜᱚᱫᱚᱜᱼᱟ᱾ ᱢᱩᱪᱟᱹᱫ ᱞᱮᱱᱠᱷᱟᱱ ᱜᱮ ᱟᱹᱰᱤ ᱵᱮᱥ ᱵᱩᱡᱷᱟᱹᱜᱼᱟ᱾ ᱛᱤ ᱡᱟᱸᱜᱟ ᱠᱚ ᱥᱩᱱᱩᱢ ᱚᱡᱚᱜ ᱠᱟᱛᱮᱫ ᱟᱫᱚᱞᱮ ᱟᱹᱪᱩᱨ ᱵᱟᱲᱟᱜᱼᱟ᱾ ᱵᱟᱝ, ᱟᱨᱦᱚᱸ ᱦᱮᱲᱦᱮᱫ ᱠᱟᱹᱢᱤ ᱠᱚ ᱛᱟᱦᱮᱱᱟ᱾ ᱢᱟᱱᱮ ᱠᱟᱹᱢᱤ ᱠᱚᱫᱚ ᱵᱟᱝ ᱢᱩᱪᱟᱹᱫᱚᱜᱼᱟ, ᱮᱱᱮ ᱜᱷᱟᱹᱲᱤ ᱜᱮ ᱦᱟᱸᱜ ᱢᱩᱪᱟᱹᱫᱚᱜᱼᱟ, ᱟᱨ ᱵᱟᱝᱠᱷᱟᱱ ᱵᱟᱝ ᱢᱩᱪᱟᱹᱫᱚᱜ ᱜᱮᱭᱟ᱾ ᱵᱟᱨᱭᱟ ᱜᱮ ᱠᱚᱢᱮᱱᱴ ᱦᱤᱡᱩᱜ ᱠᱟᱱ ᱛᱟᱵᱚᱱᱟ, ᱵᱟᱝ ᱠᱚ ᱠᱚᱢᱮᱱᱴ ᱛᱟᱵᱚᱱᱟ ᱦᱟᱯᱮ ᱦᱟᱸᱜ᱾ ᱥᱴᱮᱱᱰ ᱵᱟᱝ ᱟᱹᱜᱩ ᱞᱮᱠᱷᱟᱱ ᱱᱚᱝᱠᱟ ᱥᱟᱵ ᱢᱮ, ᱟᱨ ᱱᱚᱝᱠᱟ ᱥᱩᱫᱷᱩ ᱥᱟᱵ ᱟᱠᱟ ᱜᱮ ᱛᱟᱦᱮᱱ᱾ ᱱᱚᱝᱠᱟ ᱜᱮ᱾ ᱛᱚ ᱠᱚᱢᱮᱱᱴ ᱪᱮᱱᱮᱞ ᱨᱮ, ᱟᱨ ᱪᱮᱱᱮᱞ ᱠᱚᱨᱮ ᱡᱟᱦᱟᱸᱭ ᱯᱮ ᱱᱟᱣᱟ, ᱟᱞᱮᱭᱟᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱮᱢ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱠᱚᱢᱮᱱᱴ ᱛᱟᱵᱚᱱ ᱯᱮ, ᱠᱚᱢᱮᱱᱴ ᱠᱚ ᱨᱤᱯᱞᱟᱭ ᱮᱢ ᱦᱩᱭᱩᱜᱼᱟ, ᱦᱮᱸ ᱥᱮ? ᱵᱟᱝ ᱯᱮ ᱠᱚᱢᱮᱱᱴ ᱞᱮᱠᱷᱟᱱ ᱟᱫᱚ ᱪᱮᱫ ᱫᱚᱞᱤᱧ ᱨᱚᱲᱟ? ᱟᱹᱞᱤᱧ ᱞᱤᱧ ᱜᱟᱞᱢᱟᱨᱟᱜ ᱢᱟ ᱦᱟᱸᱜ, ᱟᱯᱮ ᱠᱚᱫᱚ ᱵᱟᱝᱞᱤᱧ ᱫᱷᱮᱭᱟᱱ ᱟᱯᱮᱭᱟ, ᱫᱩᱠ ᱥᱩᱠ ᱞᱤᱧ ᱜᱟᱞᱢᱟᱨᱟᱜᱼᱟ ᱦᱟᱸᱜ ᱠᱷᱟᱡ ᱪᱮᱫ ᱠᱚᱪᱚ᱾ ᱟᱹᱰᱤ ᱟᱹᱰᱤ ᱥᱟᱨᱦᱟᱣ᱾ ᱟᱞᱮ ᱥᱮᱱᱟᱜ ᱯᱚᱨᱤᱥᱛᱷᱤᱛᱤ ᱫᱚ ᱦᱚᱸᱜᱼᱚ ᱱᱚᱝᱠᱟ, ᱞᱟᱴᱟ ᱜᱟᱡᱟᱲ, ᱟᱨ ᱚᱲᱟᱜ ᱨᱮᱢᱟ ᱵᱟᱭ ᱥᱟᱯᱷᱟᱭ᱾ ᱱᱮᱴᱣᱟᱨᱠ ᱟᱹᱰᱤ ᱯᱨᱚᱵᱞᱮᱢ ᱛᱟᱦᱮᱱᱟ ᱱᱚᱜᱼᱚ ᱱᱚᱣᱟ ᱡᱟᱭᱜᱟ ᱨᱮᱜᱮ ᱦᱟᱸᱜ᱾ ᱚᱱᱟ ᱛᱮᱜᱮ ᱟᱹᱭᱩᱵ ᱵᱮᱲᱟ ᱠᱚᱫᱚ ᱦᱟᱸᱜ ᱵᱟᱝ ᱞᱤᱧ ᱪᱟᱹᱞᱩ ᱵᱟᱲᱟᱭᱟ᱾ ᱤᱧ ᱜᱮ ᱱᱚᱝᱠᱟ ᱵᱟᱲᱜᱮ ᱞᱟᱛᱟᱨ ᱠᱚᱨᱮ ᱚᱱᱠᱟ ᱢᱮᱨᱚᱢ ᱜᱩᱯᱤ ᱜᱩᱯᱤ ᱛᱮᱜᱮ᱾ ᱟᱨ ᱢᱮᱨᱚᱢ ᱦᱚᱸ ᱪᱮᱫ ᱤᱧ ᱞᱟᱹᱭᱟ, ᱫᱚᱢᱮ ᱛᱩᱭᱩ ᱠᱚ ᱡᱚᱢᱮᱫ ᱠᱚᱣᱟ᱾ ᱠᱟᱹᱴᱤᱡ ᱠᱟᱹᱴᱤᱡ ᱦᱚᱯᱚᱱ ᱢᱮᱨᱚᱢ ᱦᱚᱯᱚᱱ ᱠᱚ ᱮᱢᱚᱱ ᱛᱩᱭᱩ ᱠᱚ ᱡᱚᱢᱮᱫ ᱠᱚ ᱛᱟᱞᱮᱭᱟ ᱥᱮ ᱵᱟᱝ, ᱡᱚᱢ ᱪᱟᱵᱟ᱾ ᱡᱚᱵᱟ ᱵᱞᱚᱜ ᱟᱹᱰᱤ ᱱᱟᱯᱟᱭ ᱜᱮ᱾ ᱡᱩᱨᱤ ᱯᱟᱹᱨᱤ, ᱡᱩᱨᱤ ᱯᱟᱹᱨᱤ ᱟᱹᱰᱤ ᱱᱟᱯᱟᱭ ᱜᱮ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱤᱝᱠᱟᱹ ᱜᱮ ᱠᱚᱢᱮᱱᱴ ᱛᱟᱵᱚᱱ ᱯᱮ ᱱᱟᱯᱟᱭ ᱱᱟᱯᱟᱭ ᱠᱚ᱾ ᱟᱨ ᱪᱤᱞᱤ ᱠᱚᱪᱚ ᱠᱚ ᱦᱮᱡ ᱮᱱᱟ, ᱪᱮᱫ ᱠᱚᱪᱚ ᱠᱚ ᱠᱚᱢᱮᱱᱴ ᱟᱠᱚ ᱦᱟᱸᱜ᱾ ᱦᱤᱱᱫᱤ ᱯᱟᱹᱴᱤ ᱠᱚ ᱦᱤᱡᱩᱜ ᱢᱟ ᱥᱮ ᱞᱟᱭᱤᱵᱷ, ᱤᱱᱟᱹ ᱛᱮᱜᱮ ᱵᱟᱝ ᱦᱮᱡ ᱥᱟᱱᱟᱧᱟ᱾ ᱢᱟᱱᱮ ᱩᱱᱠᱩ ᱮᱛᱚ ᱠᱚ ᱠᱚᱢᱮᱱᱟ ᱥᱮ ᱵᱟᱝ, ᱦᱟᱯᱮ ᱛᱮᱦᱮᱧ ᱦᱚᱸ ᱦᱟᱸᱜ ᱵᱟᱠᱚ ᱦᱤᱡᱩᱜ ᱠᱟᱱᱟ, ᱦᱮᱡ ᱞᱮᱱᱠᱷᱟᱱ ᱜᱮ ᱦᱟᱸᱜ ᱟᱨᱚ᱾ ᱟᱫᱚ ᱢᱤᱫ ᱞᱮᱠᱟᱛᱮ ᱧᱮᱞ ᱞᱮᱠᱷᱟᱱ ᱚᱱᱟ ᱦᱚᱸ ᱵᱮᱥᱟ, ᱪᱮᱴ ᱠᱚ ᱮᱢ ᱦᱚᱴᱚ ᱠᱟᱜ ᱠᱟᱱᱟ, ᱠᱚᱢᱮᱱᱴ ᱨᱮᱠᱚ ᱮᱢ ᱦᱚᱴᱚ ᱠᱟᱜ ᱠᱟᱱᱟ, ᱛᱟᱨᱯᱚᱨ ᱣᱟᱪ ᱴᱟᱭᱤᱢ ᱠᱚ ᱮᱢ ᱦᱚᱴᱚ ᱠᱟᱜ ᱠᱟᱱᱟ᱾ ᱟᱫᱚ ᱵᱟᱹᱲᱤᱡ ᱫᱩᱱᱤᱭᱟᱹ ᱨᱮᱢᱟ ᱟᱹᱰᱤ ᱨᱚᱠᱚᱢ ᱦᱚᱲ ᱠᱚ ᱛᱟᱦᱮᱱ ᱜᱮᱭᱟ ᱠᱚ, ᱦᱮᱸ ᱥᱮ? ᱥᱚᱨᱵᱚ ᱥᱚᱢᱚᱭ ᱵᱮᱥ ᱦᱚᱲ ᱢᱟ ᱵᱟᱵᱚ ᱧᱟᱢ ᱠᱚᱜᱮᱭᱟ᱾ ᱟᱫᱚ ᱡᱷᱚᱛᱚ ᱠᱚ ᱥᱟᱶ ᱦᱚᱸ ᱠᱟᱛᱷᱟ ᱫᱚ ᱠᱟᱛᱷᱟ ᱜᱮ ᱠᱟᱱᱟ᱾ ᱟᱫᱚ ᱟᱵᱚ ᱥᱟᱱᱛᱟᱲ ᱠᱚᱫᱚ ᱦᱟᱸᱜ ᱩᱱᱠᱩ ᱜᱮᱠᱚ ᱠᱚᱢᱮᱱ ᱞᱮᱠᱷᱟᱱ ᱟᱫᱚ ᱵᱟᱝ ᱠᱚ ᱠᱚᱢᱮᱱᱟ, ᱤᱱᱟᱹᱜᱮ ᱥᱚᱢᱚᱥᱥᱟ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ? ᱟᱸᱡᱚᱢᱚᱜ ᱠᱟᱱᱟ ᱥᱮ ᱵᱟᱝ ᱟᱹᱞᱤᱧᱟᱜ ᱨᱚᱲ ᱠᱚ? ᱟᱹᱞᱤᱧ ᱢᱟᱞᱤᱧ ᱨᱚᱲ ᱤᱫᱤᱭᱮᱫᱟ ᱦᱟᱸᱜ, ᱟᱨ ᱱᱤᱭᱟᱹ ᱠᱚᱴᱟ ᱫᱤᱱ ᱢᱟᱭᱤᱠ ᱜᱮ ᱵᱟᱹᱧ ᱪᱟᱨᱡᱽ ᱟᱠᱟᱫᱟ᱾ ᱢᱟᱭᱤᱠ ᱟᱛᱮᱫ ᱠᱷᱟᱱ ᱫᱚ ᱠᱞᱤᱭᱟᱨ ᱟᱸᱡᱚᱢ ᱠᱚᱜᱼᱟ᱾ 8 ᱢᱤᱱᱤᱴ ᱦᱩᱭᱮᱱ ᱛᱟᱵᱚᱱᱟ ᱦᱟᱸᱜ᱾ ᱛᱤᱱ ᱜᱷᱟᱹᱲᱤ? 10 ᱢᱤᱱᱤᱴ ᱨᱮᱜᱮ ᱵᱚᱱᱫᱚ᱾ ᱦᱮᱸ, ᱚᱱᱠᱟ ᱠᱟᱹᱴᱤᱡ ᱵᱮᱲᱟ ᱛᱟᱦᱮᱸ, ᱛᱤᱱ ᱜᱷᱟᱹᱲᱤᱡ ᱵᱮᱲᱟ ᱟᱨ ᱟᱦᱞᱟ ᱛᱮᱞᱤᱧ ᱧᱮᱧᱟᱢᱚᱜᱼᱟ, ᱤᱱ ᱜᱷᱟᱹᱲᱤᱡ ᱞᱤᱧ ᱛᱟᱦᱮᱱᱟ ᱦᱟᱸᱜ᱾ ᱤᱧ ᱫᱚ ᱩᱱ ᱜᱷᱟᱹᱲᱤᱡ ᱵᱟᱹᱧ ᱛᱟᱦᱮᱱᱟ, ᱠᱟᱹᱢᱤ ᱫᱚ ᱵᱟᱝ ᱠᱟᱹᱢᱤ ᱢᱮᱱᱟᱜ ᱛᱟᱭᱟ ᱱᱩᱭ ᱫᱚ, ᱞᱟᱹᱭᱫᱟ ᱤᱧ ᱫᱚ ᱩᱱ ᱜᱷᱟᱹᱲᱤᱡ ᱵᱟᱹᱧ ᱛᱟᱦᱮᱱᱟ᱾ ᱟᱹᱰᱤ ᱜᱟᱱ ᱠᱟᱹᱢᱤ ᱛᱟᱦᱮᱱᱟ ᱱᱤᱛᱚᱜ ᱯᱟᱹᱞᱤ ᱨᱮᱫᱚ, ᱤᱥᱤᱱ ᱵᱟᱥᱟᱝ, ᱛᱟᱨᱯᱚᱨ ᱟᱹᱛᱩ ᱫᱤᱥᱚᱢ ᱨᱮᱱᱟᱜ ᱯᱮ ᱵᱟᱲᱟᱭ ᱫᱟᱲᱮᱭᱟᱜ ᱠᱟᱱᱟ, ᱥᱟᱨᱟᱫᱤᱱ ᱠᱟᱹᱢᱤ ᱞᱟᱸᱜᱟᱭ᱾ ᱱᱟᱯᱟᱭ ᱜᱮ ᱟᱸᱡᱚᱢᱚᱜ ᱠᱟᱱᱟ᱾ ᱟᱪᱪᱷᱟ, ᱟᱹᱰᱤ ᱵᱮᱥ᱾ ᱱᱩᱭ ᱫᱚᱭ ᱢᱮᱱᱫᱟ ᱵᱮᱥᱤ ᱜᱷᱟᱹᱲᱤᱡ ᱦᱟᱸᱜ ᱵᱟᱹᱧ ᱛᱟᱦᱮᱱᱟ, ᱪᱮᱫᱟᱜ ᱥᱮ ᱠᱟᱹᱢᱤ ᱞᱟᱸᱜᱟ ᱠᱚ, ᱛᱟᱨᱯᱚᱨ ᱤᱥᱤᱱ ᱵᱟᱥᱟᱝ ᱠᱟᱹᱢᱤ ᱠᱚᱛᱮ ᱫᱮᱨᱤ ᱜᱚᱫᱚᱜᱼᱟ᱾ ᱟᱨ ᱱᱚᱣᱟ ᱛᱤᱱ ᱜᱷᱟᱹᱲᱤᱡ, ᱢᱟᱱᱮ ᱪᱮᱫ ᱠᱚ ᱞᱟᱹᱭᱟ ᱠᱚ, ᱪᱟᱸᱫᱚ ᱛᱟᱨᱟᱥ ᱟᱦᱞᱟ ᱡᱟᱦᱟᱸ ᱛᱤᱱ ᱜᱷᱟᱹᱲᱤᱡ ᱢᱟᱱᱮ ᱟᱹᱞᱤᱧ ᱞᱤᱧ ᱧᱟᱢᱚᱜ ᱠᱟᱱᱟ, ᱤᱱ ᱜᱷᱟᱹᱲᱤᱡ ᱫᱚᱞᱤᱧ ᱛᱟᱦᱮᱱ ᱠᱟᱱᱟ ᱦᱟᱸᱜ, ᱤᱧ ᱫᱩᱧ ᱛᱟᱦᱮᱱᱟ, ᱱᱩᱭ ᱫᱚ ᱦᱟᱸᱜ ᱟᱨᱦᱚᱸ ᱩᱥᱟᱹᱨᱟ ᱜᱚᱫᱚᱜᱼᱟᱭ᱾ ᱪᱮᱫᱟᱜ ᱥᱮ ᱠᱟᱹᱴᱤᱡ ᱜᱤᱫᱽᱨᱟᱹ ᱠᱚ ᱛᱟᱦᱮᱱ ᱢᱟ, ᱡᱚᱢᱟᱜ ᱵᱮᱱᱟᱣ ᱠᱚ, ᱤᱥᱤᱱ ᱵᱟᱥᱟᱝ, ᱦᱟᱱᱟ ᱱᱟᱣᱟ ᱠᱚ ᱟᱹᱲᱤᱭᱟ, ᱟᱹᱰᱤ ᱩᱥᱟᱹᱨᱟ ᱵᱟᱝ ᱡᱚᱢ ᱠᱟᱛᱮ ᱠᱚ ᱡᱟᱹᱯᱤᱫᱟ ᱡᱩᱫᱤ ᱫᱮᱨᱤ ᱞᱮᱱᱠᱷᱟᱱ᱾ ᱚᱱᱟᱜᱮ, ᱚᱱᱟ ᱠᱷᱟᱹᱛᱤᱨ ᱛᱮ ᱱᱩᱭ ᱫᱚ ᱵᱮᱥᱤ ᱜᱷᱟᱹᱲᱤᱡ ᱵᱟᱭ ᱛᱟᱦᱮᱱᱟ, ᱴᱟᱭᱤᱢ ᱠᱚ ᱵᱟᱭ ᱧᱟᱢ ᱛᱟᱵᱚᱱᱟ, ᱵᱟᱹᱧ ᱟᱹᱜᱩ ᱫᱟᱲᱮᱭᱟᱭ ᱠᱟᱱᱟ ᱥᱚᱸᱜᱮ ᱨᱮ᱾ ᱡᱟᱭᱦᱳᱠ, ᱛᱮᱦᱮᱧ ᱫᱚᱧ ᱢᱮᱛᱟᱭ ᱠᱟᱱᱟ, "ᱪᱚᱞᱚ ᱠᱟᱹᱴᱤᱡ ᱜᱚᱲᱚᱣᱟᱹᱧ ᱢᱮ, ᱪᱮᱫᱟᱜ ᱮᱠᱞᱟᱧ ᱨᱚᱲᱟ, ᱟᱢ ᱦᱚᱸ ᱥᱟᱢ ᱨᱮᱢ ᱛᱟᱦᱮᱸ ᱞᱮᱱᱠᱷᱟᱱ ᱡᱟᱦᱟᱸᱭ ᱠᱟᱹᱴᱤᱡ ᱮᱢ ᱨᱚᱲ ᱵᱟᱲᱟᱭᱟ᱾" ᱦᱮᱸ᱾ ᱞᱟᱡᱟᱜ ᱟᱭ ᱱᱩᱭ ᱫᱚ ᱠᱟᱹᱴᱤᱡ, ᱟᱹᱰᱤ ᱵᱟᱹᱲᱛᱤ ᱜᱮ ᱞᱟᱡᱟᱜᱼᱟᱭ᱾ ᱟᱨ ᱠᱟᱛᱷᱟ ᱦᱩᱭᱩᱜ ᱠᱟᱱᱟ, ᱠᱚᱢᱮᱱᱴ ᱫᱚ ᱟᱨᱦᱚᱸ ᱵᱟᱭ ᱯᱟᱲᱦᱟᱣᱟᱭ, ᱞᱟᱹᱭᱟ ᱯᱟᱞᱮᱱ ᱵᱷᱩᱞ ᱵᱷᱟᱞᱤᱧ ᱯᱟᱲᱦᱟᱣᱟ, ᱚᱱᱟᱛᱮ ᱵᱟᱭ ᱯᱟᱲᱦᱟᱣ ᱜᱮᱭᱟ ᱠᱚᱢᱮᱱᱴ ᱫᱚ᱾ ᱮᱱᱟᱝ ᱜᱮ ᱢᱮᱱᱫᱟᱭ, ᱞᱟᱹᱭ, "ᱠᱚᱢᱮᱱᱴ ᱠᱚᱫᱚ ᱯᱟᱲᱦᱟᱣ ᱟᱞᱚᱢ ᱢᱮᱛᱟᱹᱧᱟ, ᱪᱮᱫ ᱠᱚᱪᱚ ᱦᱟᱸᱜ ᱤᱧ ᱢᱮᱱᱟ᱾" ᱟᱫᱚᱧ ᱞᱟᱹᱭᱫᱟ, ᱦᱮᱸ, ᱚᱱᱠᱟ ᱴᱟᱭᱯᱤᱝ ᱠᱚᱦᱚᱸ ᱜᱚᱱᱰᱚᱜᱳᱞᱚᱜ ᱜᱮᱭᱟ᱾ ᱚᱱᱟ ᱠᱤᱪᱷᱩ ᱠᱚᱫᱚ ᱠᱚᱢᱮᱱᱴ ᱠᱚᱫᱚ ᱪᱮᱫᱠᱟ, ᱡᱟᱦᱟᱸᱭ ᱢᱮᱱ ᱞᱟᱹᱜᱤᱫᱚᱜ ᱠᱟᱱᱟ, ᱚᱱᱟ ᱫᱚ ᱡᱩᱫᱤ ᱦᱟᱱᱛᱮ ᱱᱟᱛᱮ ᱜᱚᱫᱚᱜ ᱨᱮᱦᱚᱸ, ᱟᱢ ᱢᱮᱱ ᱥᱚᱡᱷᱮ ᱠᱟᱜ ᱦᱩᱭᱩᱜ ᱛᱟᱢᱟ᱾ ᱴᱟᱭᱯᱤᱝ ᱠᱚ ᱠᱤᱪᱷᱩ ᱢᱤᱥᱴᱮᱠᱚᱜ ᱜᱮᱭᱟ, ᱟᱹᱴᱩ ᱯᱟᱹᱴᱩ ᱠᱚᱢᱮᱱᱴ ᱛᱚ, ᱤᱧᱟᱹᱜ ᱠᱚᱦᱚᱸ ᱢᱤᱥᱴᱮᱠ ᱵᱟᱲᱟ ᱟᱠᱟᱱᱟ᱾ ᱡᱟᱦᱟᱸᱭ ᱴᱷᱮᱱ ᱡᱮᱢᱚᱱᱮᱢ ᱠᱚᱢᱮᱱᱴ ᱫᱟ, ᱦᱚᱭᱛᱳ ᱡᱟᱦᱟᱱᱟᱜ ᱜᱮᱢ ᱠᱩᱞᱤᱭᱮ ᱠᱟᱱᱟ, ᱫᱟᱠᱟ ᱡᱟᱭᱜᱟ ᱨᱮ ᱫᱟᱯᱟᱭᱮᱱᱟ, ᱠᱤ ᱡᱟᱦᱟᱱᱟᱜ ᱚᱱᱠᱟ ᱦᱩᱭ ᱜᱚᱫᱚᱜ ᱜᱮᱭᱟ᱾ ᱟᱫᱚ ᱚᱱᱟ ᱠᱚᱫᱚ ᱦᱟᱸᱜ ᱱᱤᱡᱮ ᱱᱤᱡᱮᱛᱮ ᱥᱚᱡᱷᱮ ᱤᱫᱤ ᱠᱟᱜ ᱦᱩᱭᱩᱜᱼᱟ᱾ ᱟᱨ ᱚᱱᱠᱟ ᱜᱮᱢ ᱢᱮᱱ ᱢᱟ, ᱞᱟᱹᱭᱟ ᱪᱮᱫ ᱠᱚᱪᱚ ᱠᱚ ᱢᱮᱱᱫᱟ, ᱵᱟᱝ? ᱱᱤᱭᱟᱹ ᱜᱮ ᱠᱟᱛᱷᱟ, ᱩᱞᱴᱟᱹ ᱯᱟᱞᱴᱟ ᱠᱚ ᱞᱟᱹᱭᱫᱟ ᱱᱤᱝᱠᱟᱹ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱵᱷᱟᱹᱭ, ᱥᱟᱵᱥᱠᱨᱟᱭᱤᱵ ᱛᱟᱵᱚᱱ ᱯᱮ᱾ ᱟᱫᱚ ᱱᱤᱛᱚᱜ ᱫᱚ ᱱᱚᱣᱟ ᱴᱟᱭᱤᱢ ᱠᱟᱱᱟ ᱦᱟᱸᱜ, ᱟᱹᱰᱤ ᱜᱟᱱ ᱦᱚᱲᱟᱜ ᱜᱮ ᱠᱟᱹᱢᱤ ᱠᱚ ᱛᱟᱦᱮᱱᱟ ᱛᱚ, ᱚᱱᱟ ᱛᱮᱜᱮ ᱟᱫᱚᱧ ᱵᱷᱟᱹᱵᱤᱛ ᱠᱮᱫᱟ, ᱫᱮᱠᱷᱤ ᱠᱟᱹᱴᱤᱡ ᱤᱧ ᱞᱟᱭᱤᱵᱷ ᱞᱮᱜᱮ᱾ ᱟᱹᱰᱤ ᱫᱤᱱ ᱜᱮ ᱞᱟᱭᱤᱵᱷ ᱵᱟᱹᱞᱤᱧ ᱞᱟᱭᱤᱵᱷ ᱠᱟᱫᱟ, ᱵᱟᱝ ᱞᱟᱭᱤᱵᱷ ᱤᱫᱤᱜ ᱠᱟᱱᱟ, ᱠᱟᱹᱢᱤ ᱠᱟᱡᱽ ᱠᱚ ᱛᱟᱦᱮᱱ ᱠᱟᱱᱟ ᱥᱮ, ᱚᱱᱟᱛᱮ ᱞᱟᱭᱤᱵᱷ ᱠᱚᱦᱚᱸ ᱵᱟᱝ ᱞᱤᱧ ᱦᱤᱡᱩᱜ ᱠᱟᱱᱟ᱾ ᱠᱚᱱᱴᱤᱱᱤᱭᱩ ᱞᱟᱭᱤᱵᱷ ᱞᱮᱠᱷᱟᱱ ᱢᱟ ᱣᱟᱪ ᱴᱟᱭᱤᱢ ᱠᱚ ᱯᱩᱨᱟᱹᱜᱼᱟ᱾ 10-11 ᱢᱤᱱᱤᱴ ᱦᱩᱭᱱᱟ᱾ ᱟᱨ 5 ᱢᱤᱱᱤᱴ᱾ ᱟᱫᱚ ᱞᱟᱭᱤᱵᱷ ᱵᱟᱝ ᱠᱚᱨᱟᱣ ᱞᱮᱠᱷᱟᱱ ᱢᱟ ᱵᱷᱤᱰᱤᱭᱳ ᱛᱮᱢᱟ ᱣᱟᱪ ᱴᱟᱭᱤᱢ ᱟᱹᱰᱤ ᱫᱷᱤᱨᱮ ᱛᱮ, ᱟᱵᱚᱣᱟᱜ ᱢᱟ ᱞᱚᱝ ᱵᱷᱤᱰᱤᱭᱳ ᱵᱟᱝ ᱠᱟᱱᱟ, ᱞᱚᱝ ᱵᱷᱤᱰᱤᱭᱳ ᱰᱟᱞᱟᱣ ᱢᱟᱧ ᱠᱚᱢ ᱞᱮᱠᱟ ᱵᱟᱝ ᱞᱮᱠᱟ ᱠᱟᱫᱟ ᱦᱟᱸᱜ᱾ ᱟᱹᱰᱤ ᱠᱤᱪᱷᱩ ᱥᱚᱢᱚᱥᱥᱟ ᱦᱩᱭ ᱞᱮᱱᱟ ᱞᱚᱝ ᱵᱷᱤᱰᱤᱭᱳ ᱵᱮᱱᱟᱣ ᱨᱮ, ᱟᱯᱞᱳᱰ ᱨᱮᱫᱚ ᱵᱟᱝ, ᱚᱱᱟ ᱮᱰᱤᱴᱤᱝ ᱠᱚᱨᱮᱱᱟᱜ ᱜᱮ ᱟᱹᱰᱤ ᱥᱚᱢᱚᱥᱥᱟ ᱛᱮᱭᱟᱨ ᱞᱮᱱᱛᱮ ᱟᱫᱚᱧ ᱦᱟᱯᱮ ᱦᱟᱸᱜ ᱥᱚᱨᱴ ᱵᱷᱤᱰᱤᱭᱳ ᱜᱤᱧ ᱰᱟᱞᱟᱣ ᱮᱫᱟ ᱚᱱᱟᱛᱮ᱾ ᱛᱤᱱ ᱜᱷᱟᱹᱲᱤᱡ ᱱᱤᱝᱠᱟᱹᱢ ᱥᱟᱵ ᱠᱚᱜᱼᱟ? ᱤᱱᱟᱹᱛᱮ ᱛᱤ ᱜᱮ ᱞᱟᱸᱜᱟ ᱪᱟᱵᱟᱜ ᱛᱟᱢᱟ ᱟᱫᱚ᱾ ᱱᱚᱣᱟ ᱛᱤ ᱛᱮ ᱥᱟᱵ ᱢᱮ, ᱱᱚᱣᱟ ᱛᱤ ᱛᱮ, ᱟᱨ ᱱᱤᱝᱠᱟᱹ ᱞᱮᱠᱷᱟᱱ ᱫᱚ ᱵᱮᱥ ᱵᱟᱭ ᱧᱮᱞᱚᱜᱼᱟ᱾ ᱱᱤᱝᱠᱟᱹ ᱞᱮᱠᱷᱟᱱ, ᱱᱤᱭᱟᱹ ᱠᱷᱟᱱ ᱫᱚ ᱠᱞᱤᱭᱟᱨ ᱧᱚᱜ ᱧᱮᱞᱚᱜᱼᱟ, ᱵᱮᱥ ᱧᱮᱞᱚᱜᱼᱟ᱾ ᱟᱨ ᱱᱤᱝᱠᱟᱹᱢ ᱥᱟᱵ ᱞᱮᱠᱷᱟᱱ ᱢᱟ ᱩᱱᱟᱹᱜ ᱴᱟ ᱵᱮᱥ ᱵᱟᱭ ᱧᱮᱞᱚᱜᱼᱟ, ᱮᱢᱱᱤ ᱛᱮ ᱠᱮᱢᱨᱟ ᱨᱮᱱᱟᱜ ᱯᱟᱣᱟᱨ ᱠᱚ ᱱᱚᱥᱴᱚ ᱟᱠᱟᱱᱟ᱾ ᱟᱨ ᱱᱤᱝᱠᱟᱹ ᱠᱷᱟᱱ ᱫᱚ ᱠᱤᱪᱷᱩᱴᱟ ᱵᱮᱥ ᱧᱮᱞᱚᱜᱼᱟ᱾ ᱡᱟᱭᱦᱳᱠ, ᱡᱟᱦᱟᱸᱭ ᱧᱮᱞ ᱫᱟᱭ ᱯᱚᱨᱤᱥᱠᱟᱨᱮ ᱧᱮᱞ ᱧᱟᱢ ᱫᱟᱲᱮᱭᱟᱜᱼᱟᱭ᱾ ᱵᱮᱠᱜᱨᱟᱣᱩᱱᱰ ᱦᱚᱸ ᱠᱟᱹᱴᱤᱡ ᱵᱷᱟᱜᱮ ᱧᱮᱞᱚᱜᱼᱟ᱾ ᱛᱟᱣ ᱛᱮᱦᱮᱧ ᱫᱚ ᱠᱟᱹᱴᱤᱡ ᱚᱭᱮᱫᱟᱨ ᱜᱚᱱᱰᱚᱜᱳᱞ ᱜᱮᱛᱮ ᱯᱚᱨᱤᱥᱠᱟᱨ ᱵᱟᱭ ᱧᱮᱞᱚᱜ ᱠᱟᱱᱟ᱾ ᱟᱨ ᱯᱷᱨᱚᱱᱴ ᱠᱮᱢᱨᱟ ᱟᱞᱮᱭᱟᱜ ᱫᱚ ᱯᱩᱨᱟᱹ ᱮᱠᱫᱚᱢ ᱪᱮᱫ ᱠᱚ ᱞᱟᱹᱭᱟ, ᱡᱷᱟᱯᱥᱟ ᱟᱠᱟᱱᱟ, ᱮᱠᱫᱚᱢ ᱯᱩᱨᱟᱹ ᱜᱮᱞᱚ ᱟᱠᱟᱱᱟ᱾ ᱥᱚᱡᱷᱮ ᱠᱟᱛᱷᱟ ᱛᱮ ᱜᱮᱞᱚ ᱟᱠᱟᱱᱟ᱾ ᱩᱯᱷ, ᱜᱚᱨᱚᱢ ᱦᱚᱸ ᱜᱚᱨᱚᱢ ᱠᱟᱱᱟ, ᱟᱨᱦᱚᱸ ᱯᱟᱞᱮ ᱫᱟᱜᱟᱭ ᱚᱱᱟᱛᱮ᱾ पूजा क्रियाफार, हेलो, जोहार पूजा जी, हमारा लाइव पे आने के लिए बहुत धन्यवाद। ᱦᱚᱲ ᱠᱟᱱᱟᱭ ᱥᱮ ᱪᱮᱞᱮ ᱠᱟᱱᱟᱭ ᱦᱟᱸᱜ? ᱱᱚᱢᱚᱥᱛᱮ, ᱱᱚᱢᱚᱥᱛᱮ ᱯᱩᱡᱟ ᱡᱤ᱾ ᱠᱨᱮᱯᱴᱟᱨ᱾ ᱵᱟᱦ, ᱩᱱᱤ ᱫᱚ ᱵᱟᱝ, ᱩᱱᱤ ᱫᱚ ᱩᱱᱟᱹᱜ ᱵᱟᱭ ᱠᱚᱢᱮᱱᱴ ᱫᱟᱲᱮᱭᱟᱜᱼᱟ, ᱩᱱᱟᱹᱜ ᱫᱚ ᱱᱚᱞᱮᱡᱽ ᱵᱟᱹᱱᱩᱜ ᱛᱟᱭᱟ᱾ ᱱᱚᱢᱚᱥᱛᱮ ᱯᱩᱡᱟ ᱡᱤ, ᱱᱩᱭ ᱫᱚ ᱛᱚᱞ ᱟᱠᱟᱱ ᱫᱚᱭ ᱢᱮᱫᱦᱟ ᱠᱚ᱾ ᱚᱠᱚᱭᱟᱜ? ᱧᱮᱞᱚᱜ ᱠᱟᱱ ᱫᱚ ᱯᱩᱡᱟ ᱠᱨᱤᱭᱮᱴᱚᱨ, ᱵᱟᱢ ᱧᱮᱞ ᱧᱟᱢ? ᱱᱩᱠᱩ ᱜᱮ ᱠᱚ ᱧᱮᱞᱚᱜ ᱠᱟᱱᱟ᱾ ᱵᱟᱝ, ᱵᱟᱝ, ᱩᱱᱟᱹᱜ ᱫᱚ ᱤᱭᱟᱹ ᱵᱟᱹᱱᱩᱜ ᱛᱟᱠᱚᱣᱟ, ᱱᱩᱠᱩ ᱡᱮ ᱠᱚᱢᱮᱱᱴ ᱫᱟᱲᱮᱭᱟᱜᱼᱟ᱾ ᱵᱟᱛᱟᱥᱤ ᱢᱮᱱᱟᱭᱟ ᱫᱚ, ᱪᱮᱫᱟᱜ ᱵᱟᱭ ᱠᱚᱢᱮᱱᱴ ᱫᱟᱲᱮᱭᱟᱜᱼᱟ? ᱠᱨᱤᱭᱮᱯᱷᱟᱨ ᱫᱚ ᱵᱟᱭ ᱮᱢ ᱫᱟᱲᱮᱭᱟᱜᱼᱟ, ᱚᱱᱟ ᱠᱨᱤᱭᱮᱯᱷᱟᱨ ᱨᱮᱱᱟᱜ ᱢᱟᱱᱮ ᱜᱮ ᱵᱟᱭ ᱵᱟᱲᱟᱭᱟ ᱪᱮᱫ ᱠᱚ, ᱩᱱᱟᱹᱜ ᱱᱚᱞᱮᱡᱽ ᱫᱚ ᱵᱟᱹᱱᱩᱜ ᱛᱟᱭᱟ ᱡᱮ ᱚᱱᱟᱭ ᱮᱢ ᱫᱟᱲᱮᱭᱟᱜᱼᱟᱭ᱾ ᱞᱟᱭᱤᱵᱷ ᱨᱮᱫᱚ ᱡᱟᱦᱟᱸᱭ ᱵᱟᱠᱚ ᱠᱚᱢᱮᱱᱴ ᱵᱟᱲᱟ ᱟᱠᱟᱫᱟ, ᱩᱱᱠᱩ ᱫᱚ ᱵᱟᱝ ᱠᱚ ᱵᱩᱡᱽ ᱫᱟᱲᱮᱭᱟᱜᱼᱟ ᱪᱮᱫ ᱤᱧ ᱠᱚᱢᱮᱱᱴᱟ, ᱪᱮᱫ ᱤᱧ ᱞᱟᱹᱭᱟ᱾ ᱟᱨ ᱡᱟᱦᱟᱸᱭ ᱱᱚᱣᱟ ᱠᱚ ᱞᱟᱲᱟ ᱜᱷᱟᱴᱟᱭᱟᱠᱚ, ᱱᱚᱣᱟ ᱤᱫᱤ ᱠᱟᱛᱮ, ᱩᱱᱠᱩ ᱫᱚᱠᱚ ᱵᱟᱲᱟᱭ ᱫᱟᱲᱮᱭᱟᱜᱼᱟ ᱡᱮ ᱱᱤᱛᱚᱜ ᱫᱚᱧ ᱠᱩᱞᱤᱭᱮᱭᱟ᱾ ᱡᱟᱦᱟᱸᱭ ᱤᱭᱩᱴᱩᱵᱟᱨ ᱠᱟᱱᱟ ᱠᱚ, ᱩᱱᱠᱩ ᱜᱮᱠᱚ ᱵᱮᱥ ᱥᱟᱺᱦᱤᱡ ᱠᱚ ᱠᱚᱢᱮᱱᱴ ᱫᱟᱲᱮᱭᱟᱜᱼᱟ ᱠᱚ, ᱩᱱᱠᱩ ᱫᱚᱠᱚ ᱵᱟᱲᱟᱭᱟ᱾ ᱤᱧ ᱡᱩᱫᱤᱧ ᱠᱚᱢᱮᱱᱟ, ᱟᱠᱚ ᱦᱚᱸᱠᱚ ᱠᱚᱢᱮᱱᱟᱹᱧᱟ ᱠᱚ᱾ ᱢᱤᱫᱴᱟᱝ ᱡᱷᱚᱛᱚ ᱠᱷᱚᱱᱟᱜ ᱠᱚᱢᱮᱱᱴ ᱫᱚ ᱦᱩᱭᱩᱜ ᱠᱟᱱᱟ ᱪᱮᱱᱮᱞ ᱥᱳᱜᱼᱟ᱾ ᱱᱚᱰᱮ ᱛᱤᱱᱟᱹᱜ ᱜᱟᱱ ᱦᱚᱲ ᱡᱮᱢᱚᱱ ᱡᱚᱵᱟ ᱵᱞᱚᱜ ᱮ ᱠᱚᱢᱮᱱᱴ ᱠᱟᱫᱟ, ᱱᱚᱛᱮ ᱛᱤᱱᱟᱹᱜ ᱦᱚᱲ ᱠᱚ ᱦᱤᱡᱩᱜᱼᱟ, ᱚᱱᱟ ᱞᱟᱹᱭᱟ ᱱᱚᱣᱟ ᱡᱚᱵᱟ ᱵᱞᱚᱜ, ᱛᱟᱦᱚᱞᱮ ᱱᱚᱣᱟ ᱦᱚᱸ ᱢᱤᱫᱴᱟᱝ ᱪᱮᱱᱮᱞ ᱠᱟᱱᱟ᱾ ᱟᱹᱰᱤ ᱜᱟᱱ ᱦᱚᱲ ᱚᱱᱟ ᱦᱚᱸᱠᱚ ᱥᱟᱨᱪ ᱠᱟᱛᱮ ᱠᱚ ᱪᱮᱱᱮᱞ ᱠᱚᱦᱚᱸ ᱠᱚ ᱥᱟᱵᱥᱠᱨᱟᱭᱤᱵᱟ᱾ ᱱᱚᱝᱠᱟ ᱢᱤᱫᱴᱟᱝ, ᱚᱱᱟ ᱠᱷᱟᱹᱛᱤᱨ ᱞᱟᱭᱤᱵᱷ ᱠᱚᱨᱮ ᱫᱚᱠᱚ ᱠᱚᱢᱮᱱᱟ᱾ ᱡᱚᱛᱚ ᱵᱟᱹᱲᱛᱤᱢ ᱠᱚᱢᱮᱱᱟ, ᱟᱢᱟᱜ ᱦᱚᱸ ᱞᱟᱵᱷ, ᱟᱨ ᱡᱟᱦᱟᱸᱭ ᱞᱟᱭᱤᱵᱷ ᱮ ᱪᱟᱹᱞᱩ ᱠᱟᱫᱟ ᱩᱱᱤᱭᱟᱜ ᱦᱚᱸ ᱞᱟᱵᱷ, ᱵᱟᱱᱟ ᱦᱚᱲᱟᱜ ᱜᱮ ᱯᱷᱟᱭᱫᱟ ᱠᱟᱱᱟ᱾ ᱟᱫᱚ ᱟᱹᱰᱤ ᱜᱟᱱ ᱦᱚᱲ ᱫᱚ ᱵᱟᱝ ᱠᱚ ᱠᱚᱢᱮᱱᱴ ᱜᱮᱭᱟ ᱠᱚ, ᱵᱟᱠᱚ ᱵᱟᱲᱟᱭᱟ ᱡᱮ ᱵᱟᱨ ᱵᱟᱨ ᱟᱢᱟᱜ ᱪᱮᱱᱮᱞ ᱥᱳ ᱞᱮᱱᱠᱷᱟᱱ, ᱧᱮᱞ ᱢᱮ ᱚᱸᱰᱮ ᱫᱚ ᱦᱟᱸᱜ ᱡᱟᱦᱟᱸᱭ ᱵᱟᱝ ᱡᱟᱦᱟᱸᱭ ᱠᱚ ᱥᱟᱨᱪ ᱜᱮᱭᱟ ᱠᱚ᱾ ᱥᱟᱨᱪ ᱞᱮᱠᱷᱟᱱ ᱠᱚ ᱚᱸᱰᱮ ᱣᱟᱪ ᱴᱟᱭᱤᱢ, ᱤᱭᱟᱹ, ᱵᱷᱤᱭᱩᱥ ᱦᱚᱸ ᱦᱤᱡᱩᱜᱼᱟ᱾ ᱟᱨ ᱠᱩᱥᱤ ᱵᱩᱡᱷᱟᱹᱣ ᱠᱷᱟᱱ ᱫᱚ ᱡᱩᱫᱤ ᱵᱷᱟᱜᱮ ᱤᱭᱟᱹ ᱠᱚ ᱛᱟᱦᱮᱱᱟ, ᱛᱟᱦᱚᱞᱮ ᱪᱮᱱᱮᱞ ᱦᱚᱸᱭ ᱥᱟᱵᱥᱠᱨᱟᱭᱤᱵ ᱦᱚᱴᱚ ᱠᱟᱜᱼᱟ᱾ ᱱᱤᱝᱠᱟᱹᱱ ᱵᱮᱯᱟᱨ ᱠᱟᱱᱟ᱾ ᱠᱚᱢᱮᱱᱴ ᱠᱚ ᱵᱟᱝ ᱦᱮᱡ ᱞᱮᱱᱠᱷᱟᱱ ᱟᱫᱚ ᱵᱮᱥ ᱫᱚ ᱵᱟᱭ ᱵᱩᱡᱷᱟᱹᱜ ᱜᱮᱭᱟ᱾ ᱧᱮᱞ ᱦᱩᱭ ᱞᱮᱱ 20 ᱢᱤᱱᱤᱴ ᱫᱷᱟᱹᱵᱤᱡ ᱛᱟᱦᱮᱱᱟᱢ ᱛᱚ, ᱤᱧ ᱦᱚᱸ ᱩᱱ ᱜᱷᱟᱹᱲᱤᱡ ᱤᱧ ᱛᱟᱦᱮᱱ ᱛᱮ ᱦᱟᱸᱜ ᱤᱧ ᱵᱚᱱᱫᱚᱭᱟ᱾ ᱵᱮᱠᱜᱨᱟᱣᱩᱱᱰ ᱨᱮ ᱢᱤᱭᱩᱡᱤᱠ ᱠᱚ ᱟᱸᱡᱚᱢᱚᱜ ᱠᱟᱱᱟ᱾ ᱢᱩᱨᱢᱩ ᱵᱚᱭ, ᱦᱟᱭ ᱦᱮᱞᱳ ᱡᱚᱦᱟᱨ ᱢᱩᱨᱢᱩ ᱵᱚᱭ᱾ ᱟᱞᱮᱭᱟᱜ ᱞᱟᱭᱤᱵᱷ ᱨᱮ ᱥᱟᱹᱜᱩᱱ ᱫᱟᱨᱟᱢ ᱢᱮᱱᱟᱜᱼᱟ᱾ ᱪᱮᱫ ᱞᱮᱠᱟ ᱢᱮᱱᱟᱜ ᱢᱮᱭᱟ ᱢᱩᱨᱢᱩ ᱵᱚᱭ? ᱟᱨ ᱚᱠᱟ ᱫᱤᱥᱚᱢ ᱠᱷᱚᱱᱟᱜ ᱮᱢ ᱠᱚᱢᱮᱱᱴ ᱛᱟᱵᱚᱱᱟ, ᱱᱟᱥᱮᱱᱟᱜ ᱵᱟᱲᱟᱭ ᱦᱚᱪᱚ ᱞᱮᱢ ᱢᱩᱨᱢᱩ ᱵᱚᱭ᱾ ᱱᱮᱛᱟᱨ ᱫᱚ ᱚᱱᱮ ᱚᱱᱟ ᱠᱚᱠᱚ ᱮᱢᱮᱫ, ᱛᱚᱠᱷᱚᱱ ᱞᱟᱦᱟ ᱛᱮᱫᱚ ᱵᱟᱝ ᱛᱟᱦᱮᱸ ᱠᱟᱱᱟ᱾ ᱱᱚᱣᱟ? ᱦᱳᱭ, ᱚᱱᱟ ᱠᱚ ᱟᱨ ᱚᱱᱟ ᱵᱟᱦᱟ ᱠᱚ᱾ ᱱᱚᱣᱟ ᱫᱚ ᱮᱠᱥᱴᱨᱟ ᱢᱤᱫᱴᱟᱝ ᱥᱳ ᱧᱮᱞᱚᱜᱼᱟ ᱟᱨᱠᱤ᱾ ᱱᱚᱣᱟ ᱫᱚ ᱢᱤᱫᱴᱟᱝ ᱥᱳ ᱦᱤᱡᱩᱜᱼᱟ᱾ ᱡᱚᱵᱟ ᱵᱞᱚᱜ ᱠᱚᱢᱮᱱᱴ ᱛᱟᱵᱚᱱ ᱯᱮ ᱜᱟᱛᱮ ᱠᱚ, ᱵᱟᱝ ᱠᱚ ᱠᱚᱢᱮᱱᱴ ᱮᱫᱟ, ᱚᱱᱟ ᱜᱮᱞᱤᱧ ᱜᱟᱞᱢᱟᱨᱟᱜ ᱠᱟᱱ ᱛᱟᱦᱮᱸᱫ, ᱠᱚᱢᱮᱱᱴ ᱠᱚ ᱵᱟᱝ ᱦᱤᱡᱩᱜ ᱠᱟᱱᱟ᱾ ᱚᱱᱟ ᱜᱮᱞᱤᱧ ᱨᱚᱯᱚᱲ ᱠᱟᱱᱟ, ᱠᱚᱢᱮᱱᱴ ᱠᱚ ᱵᱟᱝ ᱦᱤᱡᱩᱜ ᱠᱟᱱᱟ᱾ ᱟᱥᱚᱞᱮ ᱱᱤᱭᱟᱹ ᱴᱟᱭᱤᱢ ᱡᱟᱦᱟᱸ ᱤᱧ ᱞᱟᱭᱤᱵᱷ ᱤᱧ ᱪᱟᱹᱞᱩ ᱟᱠᱟᱫᱟ, ᱱᱚᱣᱟ ᱴᱟᱭᱤᱢ ᱫᱚ ᱟᱹᱰᱤ ᱜᱟᱱ ᱦᱚᱲ ᱵᱮᱥᱛᱚ ᱠᱚ ᱛᱟᱦᱮᱱᱟ ᱦᱟᱸᱜ, ᱚᱱᱟᱛᱮ᱾ ᱟᱨ ᱟᱞᱮᱭᱟᱜ ᱮᱢᱚᱱ ᱯᱚᱨᱤᱥᱛᱷᱤᱛᱤ ᱠᱟᱱᱟ ᱥᱮ ᱱᱚᱰᱮ ᱫᱚ ᱱᱚᱣᱟ ᱴᱟᱭᱤᱢ ᱟᱨ ᱵᱟᱝᱠᱷᱟᱱ ᱫᱚ ᱛᱤᱠᱤᱱ ᱴᱟᱭᱤᱢ, ᱥᱮᱛᱟᱜ ᱴᱟᱭᱤᱢ ᱢᱟ ᱵᱟᱭ ᱦᱩᱭᱩᱜ ᱠᱟᱱᱟᱭ, ᱚᱱᱟᱛᱮ ᱞᱟᱭᱤᱵᱷ ᱠᱚ ᱵᱟᱹᱧ ᱪᱟᱹᱞᱩ ᱵᱟᱲᱟᱭ ᱜᱮᱭᱟ᱾ ᱢᱟᱱᱮ ᱴᱟᱭᱤᱢ, ᱚᱠᱟ ᱴᱟᱭᱤᱢ ᱨᱮ ᱚᱰᱤᱭᱮᱱᱥ ᱠᱚ ᱧᱟᱢᱚᱜᱼᱟ, ᱚᱱᱟ ᱴᱟᱭᱤᱢ ᱢᱟ ᱟᱞᱮᱭᱟᱜ ᱴᱟᱭᱤᱢ ᱵᱟᱭ ᱦᱩᱭᱩᱜ ᱠᱟᱱᱟᱭ᱾ ᱟᱨ ᱡᱩᱫᱤᱭᱳ ᱧᱤᱫᱟᱹ ᱵᱮᱲᱟ ᱢᱟ ᱟᱞᱮ ᱚᱲᱟᱜ ᱨᱮ ᱱᱮᱴᱣᱟᱨᱠ ᱨᱮᱱᱟᱜ ᱟᱹᱰᱤ ᱯᱨᱚᱵᱞᱮᱢ ᱢᱮᱱᱟᱜᱼᱟ, ᱥᱮᱛᱟᱜ ᱯᱟᱞᱮ ᱦᱚᱸ ᱱᱮᱴᱣᱟᱨᱠ ᱨᱮᱱᱟᱜ ᱯᱨᱚᱵᱞᱮᱢ ᱢᱮᱱᱟᱜᱼᱟ᱾ ᱟᱫᱚ ᱤᱧ ᱫᱚ ᱥᱟᱶᱨᱮ ᱢᱳᱵᱟᱭᱤᱞ ᱤᱧ ᱤᱫᱤ ᱠᱟᱜ ᱛᱮ ᱡᱟᱦᱟᱸᱭᱟᱜ ᱞᱟᱭᱤᱵᱷ ᱨᱮᱜᱮ ᱥᱮᱛᱟᱜ ᱯᱟᱞᱮ ᱫᱚ ᱦᱟᱱᱟ ᱵᱟᱹᱫᱽ ᱵᱟᱹᱭᱦᱟᱹᱲ ᱠᱷᱚᱱᱟᱜ ᱤᱧ ᱩᱱᱠᱩ ᱥᱟᱶ ᱤᱧ ᱠᱚᱢᱮᱱᱴ ᱫᱟᱲᱮᱭᱟᱜᱼᱟ ᱥᱮᱧ ᱨᱚᱯᱚᱲ ᱫᱟᱲᱮᱭᱟᱜᱼᱟ᱾ ᱟᱨ ᱵᱟᱝᱠᱷᱟᱱ ᱱᱚᱝᱠᱟ ᱱᱚᱛᱮ ᱨᱮ ᱦᱟᱱᱛᱮ ᱨᱮ ᱛᱟᱦᱮᱸ ᱠᱟᱛᱮ ᱚᱲᱟᱜ ᱠᱷᱚᱱᱟᱜ ᱢᱟ ᱵᱟᱭ ᱦᱩᱭᱩᱜᱼᱟ᱾ ᱟᱹᱰᱤ ᱥᱚᱢᱚᱥᱥᱟ᱾ ᱮᱢᱱᱤ ᱵᱷᱤᱰᱤᱭᱳ ᱟᱯᱞᱳᱰ ᱞᱟᱹᱜᱤᱫ ᱛᱮ ᱤᱧ ᱟᱹᱰᱤ ᱥᱟᱺᱜᱤᱧ ᱪᱟᱞᱟᱣ ᱦᱩᱭᱩᱜ ᱛᱤᱧᱟᱹ, 1 ᱠᱤᱞᱳᱢᱤᱴᱟᱨ ᱫᱩᱨᱚᱛᱛᱚ ᱥᱮᱱ ᱠᱟᱛᱮ ᱵᱷᱤᱰᱤᱭᱳ ᱟᱯᱞᱳᱰ ᱦᱩᱭᱩᱜ ᱛᱤᱧᱟᱹ᱾ ᱟᱹᱰᱤ ᱥᱚᱢᱚᱥᱥᱟ᱾ ᱤᱧᱟᱹᱜ ᱡᱟᱦᱟᱸ ᱯᱚᱨᱤᱥᱛᱷᱤᱛᱤ ᱠᱟᱱᱟ ᱥᱮ ᱟᱞᱮᱭᱟᱜ ᱡᱟᱦᱟᱸ ᱯᱚᱨᱤᱥᱛᱷᱤᱛᱤ, ᱱᱚᱝᱠᱟ ᱫᱚ ᱚᱠᱚᱭ ᱦᱚᱸ ᱦᱟᱸᱜ ᱵᱟᱠᱚ ᱤᱭᱟᱹ ᱫᱟᱲᱮᱭᱟᱜᱼᱟ ᱠᱚ᱾ ᱵᱷᱤᱰᱤᱭᱳ ᱵᱮᱱᱟᱣ ᱟᱹᱰᱤ ᱢᱩᱥᱠᱤᱞ ᱜᱮᱭᱟ᱾ ᱵᱷᱤᱰᱤᱭᱳ ᱱᱚᱰᱮᱢ ᱵᱮᱱᱟᱣ ᱠᱮᱫᱟ, ᱡᱷᱚᱛᱚ ᱮᱰᱤᱴ ᱠᱩᱲᱟᱹᱣ ᱠᱮᱫᱟᱢ, ᱥᱩᱴ ᱞᱟᱹᱜᱤᱫ ᱛᱮ 1 ᱠᱤᱞᱳᱢᱤᱴᱟᱨ ᱫᱩᱨᱚᱛᱛᱚ ᱥᱮᱱ ᱦᱩᱭᱩᱜ ᱛᱟᱢᱟ, ᱛᱚᱵᱮ ᱨᱮ ᱡᱮ ᱮᱭ ᱡᱮ ᱥᱩᱴ ᱞᱟᱹᱜᱤᱫ ᱛᱮᱧ ᱞᱟᱹᱭᱫᱟ, ᱤᱭᱟᱹ ᱞᱟᱹᱜᱤᱫ ᱛᱮ, ᱟᱯᱞᱳᱰ ᱞᱟᱹᱜᱤᱫ ᱛᱮ ᱚᱸᱰᱮ ᱛᱟᱦᱮᱸ ᱦᱩᱭᱩᱜ ᱛᱟᱢᱟ ᱛᱤᱱ ᱜᱷᱟᱹᱲᱤ ᱴᱟᱣᱟᱨ, ᱱᱚᱣᱟ ᱠᱚᱨᱮ ᱢᱟ ᱥᱟᱨᱟ ᱜᱷᱟᱹᱲᱤ ᱛᱟᱦᱮᱱ ᱨᱮᱦᱚᱸ ᱵᱟᱭ ᱤᱭᱟᱹᱜᱼᱟ᱾ 1 ᱠᱤᱞᱳᱢᱤᱴᱟᱨ ᱨᱮ ᱪᱟᱣ ᱠᱟᱛᱮᱫ ᱟᱢ ᱟᱯᱞᱳᱰ ᱜᱤᱰᱤ ᱦᱩᱭᱩᱜ ᱛᱟᱢᱟ ᱚᱸᱰᱮ, ᱛᱟᱦᱚᱞᱮ ᱵᱮᱥ ᱴᱷᱤᱠ ᱟᱯᱞᱳᱰ ᱦᱩᱭᱮᱱᱟ᱾ ᱟᱨ ᱱᱚᱸᱰᱮ ᱠᱷᱚᱱᱟᱜ ᱢᱟ ᱱᱚᱜᱼᱚᱭ ᱱᱤᱭᱟᱹ ᱡᱟᱭᱜᱟ ᱛᱮᱦᱮᱧ ᱫᱚ ᱚᱭᱮᱫᱟᱨ ᱴᱷᱤᱠ ᱴᱷᱟᱠ ᱜᱮᱭᱟ, ᱛᱟᱣ ᱱᱚᱸᱰᱮ ᱠᱟᱹᱴᱤᱡ ᱵᱮᱥ ᱫᱷᱟᱨᱟ ᱵᱟᱭ ᱥᱟᱵ ᱟᱠᱟᱫᱟ᱾ ᱱᱤᱝᱠᱟᱹ ᱱᱚᱣᱟ ᱫᱚᱭ ᱥᱟᱵᱟ, ᱟᱨ ᱵᱟᱝᱠᱷᱟᱱ ᱚᱱᱛᱮ ᱧᱚᱜ ᱪᱟᱣ ᱞᱮᱱᱠᱷᱟᱱ ᱟᱯᱞᱳᱰ ᱞᱟᱹᱜᱤᱫ ᱛᱮᱢᱟ ᱵᱟᱭ ᱦᱩᱭᱩᱜᱼᱟ᱾ ᱤᱭᱩᱴᱩᱵᱽ ᱧᱮᱞ ᱞᱟᱹᱜᱤᱫ ᱛᱮᱫᱚ ᱴᱷᱤᱠ ᱜᱮᱭᱟ, ᱪᱚᱞᱚ ᱜᱟᱱᱚᱜᱼᱟ᱾ ᱟᱯᱞᱳᱰ ᱨᱮᱫᱚ ᱠᱟᱹᱴᱤᱡ ᱱᱮᱴᱣᱟᱨᱠ ᱯᱟᱣᱟᱨ ᱠᱟᱹᱴᱤᱡ ᱫᱚᱨᱠᱟᱨᱚᱜ ᱠᱟᱱᱟ, ᱛᱚᱵᱮ ᱟᱱᱟ ᱵᱮᱥ ᱤᱭᱟᱹ ᱫᱟᱲᱮᱭᱟᱜᱼᱟ᱾ ᱟᱨ ᱵᱟᱝᱠᱷᱟᱱ ᱟᱹᱰᱤ ᱢᱩᱥᱠᱤᱞ ᱜᱮᱭᱟ ᱱᱚᱣᱟ ᱡᱟᱭᱜᱟ ᱠᱷᱚᱱᱟᱜ ᱤᱭᱩᱴᱩᱵᱟᱨ ᱵᱮᱱᱟᱣ ᱫᱚ᱾ ᱪᱮᱫ ᱪᱤᱱᱛᱟᱹ ᱵᱷᱟᱵᱽᱱᱟ ᱜᱮ ᱵᱟᱢ ᱪᱤᱱᱛᱟᱹ ᱵᱷᱟᱵᱽᱱᱟ ᱫᱟᱲᱮᱭᱟᱜᱼᱟ᱾ ᱢᱟᱱᱮ ᱟᱢ ᱡᱟᱦᱟᱱᱟᱜ ᱛᱚ ᱧᱮᱞ ᱦᱩᱭᱩᱜ ᱛᱟᱢᱟ, ᱡᱟᱦᱟᱱᱟᱜ ᱜᱮᱛᱚ ᱜᱩᱜᱩᱞ ᱨᱮ ᱥᱟᱨᱪ ᱦᱩᱭᱩᱜ ᱛᱟᱢᱟ, ᱡᱟᱦᱟᱱᱟᱜ ᱜᱮ ᱥᱟᱨᱪ ᱦᱩᱭᱩᱜ ᱛᱟᱢᱟ᱾ ᱱᱚᱣᱟ ᱠᱚᱨᱮ ᱡᱩᱫᱤ ᱵᱟᱭ ᱛᱟᱦᱮᱱᱟ ᱱᱮᱴᱣᱟᱨᱠ, ᱛᱟᱦᱚᱞᱮ ᱟᱫᱚ ᱵᱟᱝ ᱤᱭᱟᱹ ᱫᱟᱲᱮᱭᱟᱜᱼᱟ, ᱟᱹᱰᱤ ᱢᱩᱥᱠᱤᱞ ᱜᱮᱭᱟ᱾ ᱱᱚᱜᱼᱚᱭ ᱱᱤᱛᱚᱜ ᱚᱱᱛᱮᱧ ᱩᱰᱩᱠ ᱛᱟᱦᱮᱱᱟ, ᱚᱱᱟ ᱠᱚᱨᱮᱱᱟᱜ ᱤᱧ ᱧᱮᱞᱟ, ᱡᱟᱦᱟᱸᱭᱟᱜ ᱞᱟᱭᱤᱵᱷ ᱠᱚᱨᱮᱧ ᱛᱟᱦᱮᱱᱟ ᱠᱤ ᱱᱚᱣᱟ ᱨᱮᱱᱟᱜ ᱠᱚᱛᱚᱠ ᱜᱩᱞᱟᱹ ᱡᱟᱦᱟᱱᱟᱜ ᱠᱟᱹᱢᱤ ᱠᱚ ᱛᱟᱦᱮᱱᱟ, ᱚᱱᱟ ᱠᱚᱧ ᱠᱟᱹᱢᱤᱭᱟ᱾ 1 ᱠᱤᱞᱳᱢᱤᱴᱟᱨ ᱫᱩᱨᱚᱛᱛᱚ ᱨᱮ ᱪᱟᱣ ᱠᱟᱛᱮᱫ ᱦᱟᱸᱜ ᱱᱚᱣᱟ ᱠᱚ ᱡᱟᱦᱟᱱᱟᱜ ᱜᱮ ᱡᱟᱦᱟᱸ ᱪᱤᱠᱟᱹ ᱦᱩᱭᱩᱜ ᱛᱤᱧᱟᱹ᱾ ᱚᱸᱰᱮ ᱠᱷᱚᱱᱟᱜ ᱜᱮ ᱡᱷᱚᱛᱚ ᱵᱷᱤᱰᱤᱭᱳᱧ ᱯᱟᱵᱽᱞᱤᱠ ᱫᱚᱦᱚ ᱠᱟᱫᱟ, ᱮᱭ ᱡᱮ ᱟᱱᱞᱤᱥᱴ ᱫᱚᱦᱚ ᱠᱟᱫᱟ, ᱴᱟᱭᱢᱤᱝ ᱮᱢ ᱠᱟᱛᱮᱫ ᱟᱫᱚ ᱢᱤᱫ ᱢᱤᱫ ᱛᱮ ᱯᱟᱵᱽᱞᱤᱠ ᱡᱟᱣᱨᱟᱜᱼᱟ᱾ ᱠᱤᱱᱛᱩ ᱟᱯᱞᱳᱰᱤᱝ ᱞᱟᱹᱜᱤᱫ ᱛᱮᱫᱚ ᱩᱱ ᱥᱟᱺᱜᱤᱧ ᱜᱮ ᱪᱟᱣ ᱦᱩᱭᱩᱜ ᱛᱟᱢᱟ᱾ ᱚᱱᱮ ᱚᱱᱠᱟ ᱥᱚᱢᱚᱥᱥᱟ᱾ ᱚᱠᱚᱭ ᱦᱚᱸ ᱵᱟᱝ ᱠᱚ ᱠᱚᱢᱮᱱᱴ ᱛᱟᱵᱚᱱᱟ᱾ ᱴᱷᱤᱠ ᱜᱮᱭᱟ, ᱛᱮᱦᱮᱧᱟᱜ ᱞᱟᱭᱤᱵᱷ ᱫᱚ ᱱᱚᱰᱮ ᱜᱮ ᱦᱟᱸᱜ ᱞᱤᱧ ᱢᱩᱪᱟᱹᱫ ᱠᱟᱜ ᱠᱟᱱᱟ᱾ ᱟᱨ ᱮᱴᱟᱜ ᱫᱤᱱ ᱦᱟᱸᱜ ᱠᱟᱹᱢᱤ ᱠᱚ, ᱪᱟᱥ ᱠᱚ ᱯᱩᱨᱟᱹᱣ ᱞᱮᱱ ᱜᱮ, ᱪᱟᱥ ᱠᱟᱹᱢᱤ ᱠᱚᱞᱮ ᱢᱩᱪᱟᱹᱫ ᱞᱮᱜᱮ ᱦᱟᱸᱜ᱾ ᱫᱤᱭᱮ ᱟᱫᱚ ᱦᱟᱸᱜ ᱫᱮᱠᱷᱤ ᱞᱤᱧ ᱧᱮᱞ ᱮᱫᱟ, ᱥᱟᱶ ᱥᱟᱶᱛᱮ ᱡᱩᱫᱤ ᱞᱟᱭᱤᱵᱷ ᱞᱤᱧ ᱦᱮᱡ ᱫᱟᱲᱮᱭᱟᱜᱼᱟ, ᱡᱷᱚᱛᱚ ᱠᱷᱚᱱᱟᱜ ᱱᱟᱯᱟᱭᱚᱜᱼᱟ ᱵᱟᱝᱟ? ᱦᱳᱭ᱾ ᱡᱷᱚᱛᱚ ᱠᱷᱚᱱᱟᱜ ᱱᱟᱯᱟᱭᱚᱜᱼᱟ᱾ ᱟᱨ ᱛᱮᱦᱮᱧᱟᱜ ᱞᱟᱭᱤᱵᱷ ᱞᱮᱠᱟ ᱛᱮᱫᱚ ᱢᱟ ᱮᱱᱠᱷᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱡᱚᱦᱟᱨ᱾ ᱟᱨ ᱫᱚᱦᱲᱟ ᱞᱟᱭᱤᱵᱷ ᱨᱮᱵᱚ ᱧᱟᱯᱟᱢᱟ᱾ ᱟᱨ ᱵᱷᱤᱰᱤᱭᱳ ᱠᱚ ᱧᱮᱞ ᱛᱟᱞᱮ ᱯᱮ, ᱞᱟᱭᱤᱠ ᱛᱟᱞᱮ ᱯᱮ, ᱠᱚᱢᱮᱱᱴ ᱛᱟᱞᱮ ᱯᱮ, ᱥᱮᱭᱟᱨ ᱛᱟᱞᱮ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱞᱮ ᱯᱮ᱾ ᱢᱟ ᱮᱱᱠᱷᱟᱱ ᱛᱮᱦᱮᱧᱟᱜ ᱞᱮᱠᱟ ᱛᱮᱫᱚ ᱢᱩᱪᱟᱹᱫ᱾ ᱡᱚᱦᱟᱨ, ᱡᱚᱦᱟᱨ᱾ ᱢᱟ ᱟᱢ ᱡᱟᱦᱟᱱᱟᱜ ᱮᱢ ᱞᱟᱹᱭᱟ? ᱵᱟᱹᱧ ᱞᱟᱹᱭᱟ᱾ ᱪᱮᱫ ᱦᱚᱸ ᱵᱟᱭ ᱞᱟᱹᱭᱟ᱾ ᱴᱷᱤᱠ ᱜᱮᱭᱟ, ᱪᱚᱞᱚ, ᱵᱟᱝ ᱮ ᱞᱟᱹᱭ ᱦᱚᱪᱚᱱᱤᱡ᱾ ᱴᱟᱴᱟ, ᱵᱟᱭ ᱵᱟᱭ, ᱜᱩᱰ ᱵᱟᱭ᱾ ᱢᱩᱪᱟᱹᱫ ᱠᱟᱹᱫᱟᱹᱧ᱾ ᱟᱹᱰᱤ ᱦᱩᱰᱤᱧ ᱧᱚᱜ᱾ ᱱᱤᱭᱟᱹ ᱴᱟᱭᱤᱢ ᱫᱚ ᱵᱟᱠᱚ ᱦᱤᱡᱩᱜ᱾